ᱛᱮᱦᱮᱧ ᱫᱚ ᱱᱚᱰᱮ ᱯᱷᱤᱥᱴ ᱮᱫᱼᱟ ᱞᱮ, ᱱᱚᱣᱟ ᱫᱚ ᱨᱚᱦᱚᱲ ᱜᱟᱰᱟ, ᱱᱚᱣᱟ ᱟᱞᱮᱭᱟᱜ ᱯᱷᱤᱞᱰ, ᱱᱚᱰᱮ ᱠᱨᱤᱠᱮᱴ ᱠᱚᱞᱮ ᱠᱷᱮᱞ ᱵᱟᱲᱟᱭ ᱛᱟᱦᱮᱱ᱾ ᱟᱨ ᱱᱚᱣᱟ ᱠᱨᱤᱠᱮᱴ ᱠᱷᱮᱞ ᱯᱷᱤᱞᱰ ᱨᱮᱜᱮ ᱱᱩᱠᱩ ᱯᱮ ᱧᱮᱞᱮᱫ ᱠᱚᱣᱟ, ᱛᱮᱦᱮᱧ ᱫᱚ ᱯᱷᱤᱥᱴ ᱮᱫᱼᱟ ᱞᱮ᱾ ᱱᱚᱣᱟ ᱫᱚ ᱠᱨᱤᱠᱮᱴ ᱠᱷᱮᱞ ᱞᱮ ᱫᱟᱲᱮ ᱞᱮᱱ ᱛᱟᱦᱮᱸᱫ, ᱟᱨ ᱫᱟᱲᱮᱭᱟᱜ ᱚᱱᱟ ᱯᱨᱟᱭᱤᱡᱽ ᱫᱚ ᱵᱟᱝ ᱠᱟᱱᱟ, ᱚᱱᱟ ᱫᱚ ᱞᱟᱹᱭ ᱞᱮᱠᱷᱟᱱ ᱫᱚ ᱦᱟᱱᱟ ᱱᱟᱣᱟ ᱟᱹᱛᱩ ᱨᱮ ᱢᱤᱫ ᱫᱤᱱ ᱵᱟᱨ ᱫᱤᱱ ᱚᱱᱠᱟ ᱞᱮ ᱢᱮᱪ ᱛᱟᱦᱮᱸᱫ, ᱟᱫᱚ ᱫᱟᱲᱮ ᱡᱟᱣᱨᱟ ᱞᱮᱱᱟᱞᱮ᱾ ᱟᱫᱚ ᱚᱱᱟᱜᱮ ᱛᱮᱦᱮᱧ ᱫᱚ ᱱᱚᱰᱮ ᱞᱮ ᱯᱷᱤᱥᱴ ᱮᱫᱼᱟ᱾ ᱱᱩᱠᱩ ᱯᱮ ᱧᱮᱞ, ᱱᱚᱜᱼᱚᱭ ᱥᱚᱲᱮ ᱫᱟᱠᱟ ᱪᱟᱹᱞᱩ ᱟᱠᱟᱱᱟ, ᱯᱩᱨᱟᱹ ᱛᱮᱭᱟᱨ ᱯᱨᱤᱯᱟᱨᱮᱥᱚᱱ ᱪᱟᱹᱞᱩ ᱟᱠᱟᱱᱟ᱾ ᱱᱚᱣᱟ ᱫᱚ ᱟᱞᱮᱭᱟᱜ ᱠᱨᱤᱠᱮᱴ ᱯᱷᱤᱞᱰ ᱠᱟᱱᱟ, ᱟᱨ ᱱᱚᱰᱮ ᱜᱮ ᱯᱨᱮᱠᱴᱤᱥ ᱵᱟᱲᱟᱭᱟᱞᱮ᱾ ᱯᱩᱨᱟᱹ ᱥᱤᱛᱩᱝ ᱨᱮᱦᱚᱸ ᱞᱮ ᱯᱨᱮᱠᱴᱤᱥᱟ᱾ ᱟᱨ ᱱᱤᱭᱟᱹ ᱫᱷᱟᱣ ᱫᱚ ᱟᱹᱰᱤ ᱡᱳᱨ ᱜᱮ ᱯᱨᱮᱠᱴᱤᱥ ᱦᱩᱭ ᱞᱮᱱ ᱛᱟᱦᱮᱸᱫ᱾ ᱯᱨᱚᱛᱤ ᱵᱚᱨᱥᱚ ᱜᱮ ᱟᱞᱮ ᱫᱚ ᱞᱮ ᱯᱨᱮᱠᱴᱤᱥᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱜᱮ ᱯᱤᱪ ᱫᱚ᱾ ᱟᱨ ᱱᱚᱰᱮ ᱜᱮ ᱛᱮᱦᱮᱧ ᱫᱚ ᱱᱚᱣᱟ ᱢᱤᱫ ᱫᱷᱟᱨᱮ ᱨᱮ ᱱᱚᱰᱮ ᱞᱮ ᱯᱷᱤᱥᱴ ᱮᱫᱼᱟ᱾ ᱱᱚᱣᱟ ᱯᱷᱤᱞᱰ ᱨᱮᱜᱮ ᱯᱨᱮᱠᱴᱤᱥ ᱠᱟᱛᱮ ᱜᱮ ᱱᱤᱭᱟᱹ ᱫᱷᱟᱣ ᱫᱚ ᱟᱹᱰᱤ ᱵᱮᱥ ᱞᱮ ᱠᱷᱮᱞ ᱟᱠᱟᱫᱼᱟ᱾ ᱢᱟᱱᱮ ᱡᱟᱦᱟᱸ ᱠᱚᱨᱮ ᱜᱮᱞᱮ ᱥᱮᱱ ᱟᱠᱟᱱᱟ, ᱚᱱᱟᱜᱮ ᱯᱩᱨᱟᱹ ᱵᱮᱥ ᱢᱟᱱᱮ ᱯᱨᱚᱫᱚᱨᱥᱚᱱ ᱟᱠᱟᱫᱼᱟ ᱞᱮ᱾ ᱟᱨ ᱠᱨᱤᱠᱮᱴ ᱫᱚ ᱟᱞᱮ ᱟᱹᱛᱩ ᱨᱮᱫᱚ ᱟᱹᱰᱤ ᱵᱮᱥ ᱠᱚ ᱠᱷᱮᱞᱟ ᱜᱤᱫᱽᱨᱟᱹ, ᱟᱞᱮᱨᱮᱱ ᱯᱞᱮᱭᱟᱨ ᱠᱚᱦᱚᱸ᱾ ᱮᱠᱮᱱ ᱱᱚᱰᱮ ᱫᱚ ᱯᱤᱪ ᱯᱮ ᱧᱮᱞ ᱫᱟᱲᱮᱭᱟᱜ ᱠᱟᱱᱟ, ᱚᱱᱟ ᱯᱷᱤᱞᱰ ᱜᱩᱰᱤ ᱜᱮᱭᱟ ᱱᱚᱣᱟ ᱫᱚ᱾ ᱱᱚᱣᱟ ᱠᱚᱨᱮ ᱜᱩᱰᱤ ᱟᱨ ᱱᱟᱦᱟᱜ ᱱᱚᱛᱮ ᱫᱚ ᱠᱷᱟᱲᱟᱜ ᱠᱚ ᱢᱮᱱᱟᱜᱼᱟ᱾ ᱱᱚᱜᱼᱚ ᱠᱷᱟᱲᱟᱜ ᱠᱚ, ᱱᱚᱣᱟ ᱠᱚᱨᱮ ᱜᱮ ᱟᱞᱮ ᱫᱚ ᱯᱩᱨᱟᱹ ᱥᱮᱛᱟᱜ ᱠᱷᱚᱱ ᱟᱹᱭᱩᱵ ᱫᱷᱟᱹᱵᱤᱡ ᱱᱚᱰᱮ ᱫᱚ ᱯᱨᱮᱠᱴᱤᱥ ᱞᱮ ᱪᱟᱹᱞᱩ ᱠᱟᱜᱼᱟ᱾ ᱢᱤᱫᱴᱟᱝ ᱦᱟᱸᱰᱟ ᱨᱮᱫᱚ ᱦᱩᱭ ᱠᱟᱱᱟ ᱟᱨ ᱢᱤᱫᱴᱤᱡ ᱦᱟᱸᱰᱟ ᱨᱮ ᱦᱟᱸᱜ ᱟᱹᱣᱨᱤ ᱦᱩᱭᱩᱜᱼᱟ᱾ ᱱᱚᱜᱼᱚᱭ ᱱᱚᱣᱟ ᱦᱩᱭᱩᱜ ᱞᱟᱹᱜᱤᱫ ᱦᱟᱸᱜ, ᱟᱫᱚ ᱱᱚᱣᱟ ᱦᱩᱭ ᱜᱚᱫ ᱞᱮᱱᱠᱷᱟᱱ ᱟᱫᱚ ᱦᱟᱸᱜ ᱞᱮ ᱡᱚᱢᱟ ᱦᱟᱸᱜ᱾ ᱛᱮᱦᱮᱧ ᱫᱚ ᱱᱚᱰᱮ ᱯᱷᱤᱥᱴ ᱮᱫᱼᱟ ᱞᱮ, ᱱᱚᱣᱟ ᱫᱚ ᱨᱚᱦᱚᱲ ᱜᱟᱰᱟ, ᱱᱚᱣᱟ ᱟᱞᱮᱭᱟᱜ ᱯᱷᱤᱞᱰ, ᱱᱚᱰᱮ ᱠᱨᱤᱠᱮᱴ ᱠᱚᱞᱮ ᱠᱷᱮᱞ ᱵᱟᱲᱟᱭ ᱛᱟᱦᱮᱱ᱾ ᱟᱨ ᱱᱚᱣᱟ ᱠᱨᱤᱠᱮᱴ ᱠᱷᱮᱞ ᱯᱷᱤᱞᱰ ᱨᱮᱜᱮ ᱱᱩᱠᱩ ᱯᱮ ᱧᱮᱞᱮᱫ ᱠᱚᱣᱟ, ᱛᱮᱦᱮᱧ ᱫᱚ ᱯᱷᱤᱥᱴ ᱮᱫᱼᱟ ᱞᱮ᱾ ᱱᱚᱣᱟ ᱫᱚ ᱠᱨᱤᱠᱮᱴ ᱠᱷᱮᱞ ᱞᱮ ᱫᱟᱲᱮ ᱞᱮᱱ ᱛᱟᱦᱮᱸᱫ, ᱟᱨ ᱫᱟᱲᱮᱭᱟᱜ ᱚᱱᱟ ᱯᱨᱟᱭᱤᱡᱽ ᱫᱚ ᱵᱟᱝ ᱠᱟᱱᱟ, ᱚᱱᱟ ᱫᱚ ᱞᱟᱹᱭ ᱞᱮᱠᱷᱟᱱ ᱫᱚ ᱦᱟᱱᱟ ᱱᱟᱣᱟ ᱟᱹᱛᱩ ᱨᱮ ᱢᱤᱫ ᱫᱤᱱ ᱵᱟᱨ ᱫᱤᱱ ᱚᱱᱠᱟ ᱞᱮ ᱢᱮᱪ ᱛᱟᱦᱮᱸᱫ, ᱟᱫᱚ ᱫᱟᱲᱮ ᱡᱟᱣᱨᱟ ᱞᱮᱱᱟᱞᱮ᱾ ᱟᱫᱚ ᱚᱱᱟᱜᱮ ᱛᱮᱦᱮᱧ ᱫᱚ ᱱᱚᱰᱮ ᱞᱮ ᱯᱷᱤᱥᱴ ᱮᱫᱼᱟ᱾ ᱱᱩᱠᱩ ᱯᱮ ᱧᱮᱞᱮᱫ ᱠᱚᱣᱟ, ᱫᱩᱲᱩᱵ ᱟᱠᱟᱱᱟ ᱠᱚ, ᱟᱨ ᱦᱟᱱᱠᱩ ᱠᱚᱲᱟ ᱠᱚ ᱦᱟᱱᱠᱩ ᱦᱟᱱᱛᱮ ᱨᱮᱠᱚ ᱮᱢ ᱠᱚ ᱪᱷᱩᱴᱟᱹᱣ ᱠᱟᱱᱟ᱾ ᱤᱧ ᱦᱚᱸ ᱱᱤᱛ ᱤᱧ ᱫᱩᱲᱩᱵ ᱞᱟᱹᱜᱤᱫ ᱦᱟᱸᱜ᱾ ᱱᱩᱠᱩ ᱫᱚ ᱡᱚᱢ ᱞᱟᱹᱜᱤᱫ ᱠᱚ ᱫᱩᱲᱩᱵ ᱟᱠᱟᱱ ᱫᱷᱟᱨᱮ ᱫᱷᱟᱨᱮ ᱛᱮ᱾ ᱱᱩᱠᱩ ᱟᱞᱮᱨᱮᱱ ᱯᱞᱮᱭᱟᱨ ᱠᱟᱱᱟ ᱠᱚ, ᱱᱩᱜᱼᱩ ᱱᱩᱠᱩ ᱠᱚᱲᱟ ᱠᱚ᱾ ᱟᱨ ᱱᱩᱠᱩ ᱱᱚᱜᱼᱚᱭ ᱠᱚ ᱡᱚᱢᱮᱫᱼᱟ, ᱱᱚᱰᱮ ᱞᱩ ᱪᱟᱹᱞᱩ ᱟᱠᱟᱱᱟ᱾ ᱟᱨ ᱱᱩᱠᱩ ᱠᱚᱲᱟ ᱠᱚᱜᱮ ᱢᱮᱥᱟ ᱠᱟᱛᱮᱫ ᱟᱞᱮ ᱫᱚᱞᱮ ᱠᱷᱮᱞᱳᱭᱟ᱾ ᱟᱨ ᱟᱹᱰᱤ ᱵᱷᱟᱹᱜᱤ ᱠᱨᱤᱠᱮᱴ ᱠᱚ ᱠᱷᱮᱞᱳᱭ ᱛᱟᱞᱮᱭᱟ᱾ ᱤᱧ ᱦᱚᱸ ᱚᱱᱟ ᱥᱟᱶᱨᱮ ᱢᱤᱱᱟᱹᱧᱟ᱾ ᱟᱫᱚ ᱱᱤᱛᱚᱜ ᱫᱚ ᱦᱟᱸᱜ ᱤᱧ ᱦᱚᱸ ᱱᱚᱛᱮ ᱨᱤᱧ ᱫᱩᱲᱩᱵ ᱞᱟᱹᱜᱤᱫ, ᱤᱧ ᱦᱚᱸ ᱥᱚᱲᱮᱧ ᱡᱚᱢᱟ᱾ ᱱᱩᱠᱩ ᱡᱚᱢ ᱠᱚ ᱪᱷᱩᱴᱟᱹᱣ ᱠᱟᱱᱟ᱾ ᱱᱚᱜᱼᱚᱭ ᱢᱤᱫᱴᱤᱡ ᱥᱚᱲᱮ ᱦᱟᱸᱰᱟ ᱢᱮᱱᱟᱜ ᱜᱮᱭᱟ, ᱟᱨ ᱢᱤᱫᱴᱤᱡ ᱫᱚ ᱱᱚᱜᱼᱚᱭ ᱦᱟᱸᱜ ᱠᱚ ᱞᱩᱭᱮᱜᱼᱟ, ᱱᱚᱣᱟ ᱪᱟᱵᱟᱜ ᱠᱟᱱᱟ ᱚᱱᱟ ᱦᱚᱸ᱾ ᱟᱫᱷᱟᱱ ᱠᱚᱫᱚ ᱦᱚᱸᱠᱚ ᱦᱮᱡ ᱵᱟᱲᱟᱜ ᱠᱟᱱ ᱜᱮᱭᱟ ᱟᱞᱮ ᱟᱹᱛᱩ ᱨᱮᱫᱚ᱾ ᱟᱫᱚ ᱱᱩᱠᱩ ᱜᱤᱫᱽᱨᱟᱹ ᱠᱚ, ᱠᱟᱹᱴᱤᱡ ᱠᱟᱹᱴᱤᱡ ᱜᱤᱫᱽᱨᱟᱹ ᱠᱚ ᱠᱚ ᱦᱮᱡ ᱡᱟᱣᱨᱟ ᱟᱠᱟᱱᱟ, ᱟᱨᱦᱚᱸ ᱠᱚ ᱦᱤᱡᱩᱜ ᱠᱟᱱ ᱜᱮᱭᱟ ᱛᱟᱭᱚᱢ ᱛᱟᱭᱚᱢ ᱛᱮ ᱦᱟᱸᱜ᱾ ᱱᱚᱜᱼᱚᱭ ᱱᱚᱝᱠᱟ ᱡᱚᱢᱮᱜᱼᱟ ᱞᱮ ᱟᱹᱰᱤ ᱨᱟᱹᱥᱠᱟᱹ ᱜᱮ᱾